ᱡᱚᱢ ᱫᱚ ᱱᱟᱦᱟᱜ ᱤᱧ ᱡᱚᱢᱟ᱾ ᱡᱚᱢ ᱜᱮᱢ ᱫᱟᱲᱮ ᱠᱮ, ᱜᱚᱲᱚ ᱢᱟ ᱵᱟᱝ᱾ ᱡᱚᱢ ᱫᱚ ᱱᱟᱦᱟᱜ ᱤᱧ ᱫᱟᱲᱮᱭᱟ, ᱜᱚᱲᱚ ᱫᱚ ᱱᱟᱦᱟᱜ ᱵᱟᱝ᱾ ᱡᱩᱢᱲᱤ ᱜᱮ ᱛᱟᱞᱮᱭᱟ, ᱟᱹᱰᱤ ᱪᱟᱞᱟᱠ ᱜᱮᱭᱟᱭ᱾ ᱟᱨ ᱠᱩᱴᱷᱤᱭᱟᱹ ᱜᱮᱭᱟ᱾ 2026 ᱨᱮᱭᱟᱜ ᱛᱮᱦᱮᱧ ᱫᱚ ᱱᱟᱦᱟᱜ ᱫᱚᱥᱟᱨ ᱫᱤᱱ, 15 ᱛᱟᱹᱨᱤᱠᱷ᱾ ᱟᱨ ᱛᱮᱦᱮᱧ ᱫᱚ ᱱᱟᱦᱟᱜ ᱦᱚᱞᱟ ᱡᱟᱦᱟᱸ ᱵᱚᱱ ᱧᱮᱞ ᱞᱮᱫ ᱛᱟᱦᱮᱸᱫ, ᱚᱱᱟ ᱜᱷᱟᱱᱴᱟᱲ ᱱᱟᱦᱟᱜ ᱠᱚ ᱵᱚᱜᱚᱡ ᱠᱮᱜᱼᱟ ᱛᱟᱞᱮ ᱱᱚᱜᱼᱚᱭ᱾ ᱟᱨ ᱱᱚᱣᱟ ᱜᱷᱟᱱᱴᱟᱲ ᱱᱟᱦᱟᱜ ᱞᱮ ᱯᱤᱴᱷᱟᱹᱭᱟ, ᱱᱚᱜᱼᱚ ᱱᱚᱝᱠᱟ ᱠᱚᱥᱟ ᱠᱚ ᱚᱰᱚᱠ ᱠᱮᱜᱼᱟ᱾ ᱟᱨ ᱠᱟᱱᱴᱷᱟᱲ ᱱᱚᱜᱼᱚᱭ᱾ ᱦᱮᱸ᱾ ᱵᱟᱭ ᱚᱰᱚᱠᱚᱜ ᱠᱟᱱᱟ᱾ ᱟᱨ ᱜᱷᱟᱱᱴᱟᱲ ᱛᱤᱱ ᱡᱚᱦᱚᱜ ᱠᱚ ᱵᱚᱜᱚᱡᱟ, ᱩᱱ ᱡᱚᱦᱚᱜ ᱫᱚ ᱱᱟᱥᱮᱱᱟᱜ ᱛᱤ ᱨᱮᱠᱚ ᱥᱩᱱᱩᱢ ᱧᱚᱜᱚᱜᱼᱟ᱾ ᱟᱨ ᱟᱢ ᱫᱚ ᱵᱟᱢ ᱥᱩᱱᱩᱢ ᱠᱟᱱᱟ? ᱵᱟᱝ᱾ ᱱᱩᱭ ᱫᱚ ᱱᱟᱦᱟᱜ ᱮ ᱞᱚᱲᱮᱜᱼᱟ᱾ ᱟᱨ ᱡᱟᱦᱟᱸᱭ ᱥᱩᱱᱩᱢᱮ ᱚᱡᱚᱜ ᱧᱚᱜ ᱠᱟᱜᱼᱟ, ᱩᱱᱤ ᱫᱚ ᱱᱟᱦᱟᱜ ᱩᱱᱟᱹᱜ ᱫᱚ ᱵᱟᱭ ᱞᱚᱲᱮᱭᱟ, ᱩᱱᱤ ᱫᱚ ᱠᱚᱢ ᱫᱷᱟᱨᱟ ᱜᱮ ᱞᱚᱲᱮᱭᱟ᱾ ᱟᱨ ᱱᱩᱠᱤᱱ ᱠᱤᱱ ᱫᱟᱬᱟ ᱵᱟᱲᱟᱭ ᱠᱟᱱ, ᱱᱩᱠᱤᱱ ᱫᱚ ᱱᱟᱦᱟᱜ ᱠᱷᱟᱹᱞᱤ ᱡᱚᱢ ᱜᱮ, ᱪᱮᱫ ᱦᱚᱸ ᱵᱟᱹᱠᱤᱱ ᱠᱟᱹᱢᱤ ᱠᱟᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱜᱷᱟᱱᱴᱟᱲ ᱯᱤᱴᱷᱟᱹ ᱱᱟᱦᱟᱜ ᱞᱮ ᱡᱚᱢᱟ ᱟᱨ ᱟᱯᱮ ᱠᱚ ᱱᱟᱦᱟᱜ ᱧᱮᱞ ᱞᱮᱯᱮ, ᱠᱚᱭᱚᱜ ᱠᱟᱱᱟ ᱯᱮ ᱟᱯᱮ ᱫᱚ᱾ ᱟᱨ ᱟᱯᱮ ᱪᱮᱫ ᱞᱮᱠᱟ ᱱᱚᱣᱟ ᱨᱚᱡᱚ ᱯᱚᱨᱚᱵᱽ ᱨᱮ ᱪᱮᱫ ᱠᱚ ᱯᱮ ᱯᱤᱴᱷᱟᱹ ᱞᱮᱜᱼᱟ, ᱚᱱᱟ ᱠᱚ ᱱᱟᱦᱟᱜ ᱠᱚᱢᱮᱱᱴ ᱨᱮ ᱚᱞ ᱯᱮ᱾ ᱟᱨ ᱛᱤᱱ ᱡᱚᱦᱚᱜ ᱱᱟᱦᱟᱜ ᱞᱮ ᱯᱤᱴᱷᱟᱹᱭᱟ, ᱩᱱ ᱡᱚᱦᱚᱜ ᱱᱟᱦᱟᱜ ᱞᱮ ᱫᱮᱠᱷᱟᱣ ᱟᱯᱮᱭᱟ ᱟᱨ ᱡᱚᱛᱚ ᱦᱚᱲ ᱛᱮᱵᱚᱱ ᱧᱮᱞᱟ᱾ ᱱᱤᱛᱚᱜ ᱫᱚ ᱱᱟᱦᱟᱜ ᱚᱱᱟ ᱜᱷᱟᱱᱴᱟᱲ ᱠᱚᱥᱟ ᱠᱷᱚᱱᱟᱜ ᱡᱟᱝ ᱠᱤᱱ ᱚᱰᱚᱠ ᱠᱮᱜᱼᱟ, ᱵᱟᱹᱠᱤᱱ ᱚᱰᱚᱠ ᱫᱟᱲᱮᱭᱟᱜ ᱠᱟᱱᱟ᱾ ᱟᱨ ᱱᱩᱭ ᱵᱟᱹᱵᱩ ᱠᱚᱲᱟ ᱫᱚ ᱵᱟᱨ ᱛᱤ ᱛᱮ ᱚᱰᱚᱠᱮᱜᱼᱟᱭ ᱚᱱᱟ ᱡᱟᱝ, ᱵᱟᱭ ᱚᱰᱚᱠ ᱫᱟᱲᱮᱭᱟᱜ ᱠᱟᱱᱟ᱾ ᱱᱚᱝᱠᱟ᱾ ᱟᱨ ᱵᱟᱹᱦᱩ ᱦᱚᱸ ᱛᱟᱵᱚ ᱡᱟᱝ ᱚᱪᱚᱜ ᱚᱪᱚᱜ ᱛᱮ ᱮᱠᱫᱚᱢ ᱩᱫᱽᱜᱟᱹᱨ ᱫᱟᱜ ᱠᱚ ᱚᱰᱚᱠ ᱪᱟᱵᱟ ᱜᱚᱫᱚᱜ ᱠᱟᱱᱟ, ᱟᱹᱲᱤᱥ ᱪᱟᱵᱟ ᱜᱚᱫᱚᱜ ᱠᱟᱱᱟ᱾ ᱪᱮᱫ ᱞᱮᱠᱟᱱ ᱜᱷᱟᱱᱴᱟᱲ ᱪᱚᱠᱚ ᱟᱹᱜᱩ ᱟᱠᱟᱫ ᱛᱟᱞᱮ ᱱᱤᱭᱟᱹ ᱡᱮᱠᱷᱟ ᱱᱚᱣᱟ ᱨᱚᱡᱚ ᱯᱚᱨᱚᱵᱽ ᱨᱮ᱾ ᱡᱟᱝ ᱠᱷᱚᱱᱟᱜ ᱜᱮ ᱵᱟᱭ ᱪᱷᱟᱰᱟᱜ ᱠᱟᱱᱟ᱾ ᱢᱟᱱᱮ ᱠᱚᱥᱟ ᱠᱷᱚᱱᱟᱜ ᱜᱮ ᱡᱟᱝ ᱵᱟᱭ ᱪᱷᱟᱰᱟᱜ ᱠᱟᱱᱟ᱾ ᱚᱱᱠᱟ ᱛᱟᱠᱚ, ᱚᱱᱠᱟ ᱠᱚ ᱚᱰᱚᱠᱮᱜᱼᱟ ᱛᱟᱵᱚ ᱡᱟᱝ᱾ ᱟᱨ ᱵᱟᱹᱦᱩ ᱛᱟᱵᱚ ᱞᱟᱹᱭᱮᱜᱼᱟ 1 ᱜᱷᱚᱱᱴᱟ ᱜᱟᱱ ᱡᱟᱝ ᱠᱚᱥᱟ ᱚᱰᱚᱠ ᱛᱮ, ᱠᱚᱥᱟ ᱠᱷᱚᱱᱟᱜ ᱡᱟᱝ ᱚᱰᱚᱠ ᱛᱮ 1 ᱜᱷᱚᱱᱴᱟ ᱜᱟᱱ ᱦᱩᱭᱱᱟ᱾ ᱞᱟᱸᱜᱟ ᱪᱟᱵᱟ ᱜᱚᱫ ᱠᱟᱱᱟ ᱠᱤᱱ᱾ ᱟᱨ ᱱᱚᱛᱮ ᱱᱩᱭ ᱵᱟᱹᱵᱩ ᱦᱚᱸ ᱯᱩᱨᱟᱹ ᱛᱷᱚᱨᱚ ᱛᱷᱚᱯᱚ ᱪᱟᱵᱟ ᱜᱚᱫ ᱠᱟᱱᱟᱭ ᱚᱱᱟ ᱡᱟᱝ ᱚᱰᱚᱠ ᱚᱰᱚᱠ ᱛᱮ᱾ ᱟᱨ ᱱᱤᱛᱚᱜ ᱛᱟᱵᱚ ᱱᱚᱜᱼᱚᱭ ᱱᱟᱦᱟᱜ ᱦᱚᱞᱚᱝ ᱠᱤᱱ ᱮᱢ ᱠᱮᱜᱼᱟ ᱚᱱᱟ ᱜᱷᱟᱱᱴᱟᱲ ᱨᱮ᱾ ᱪᱟᱞᱟᱣ ᱧᱚᱜᱚᱜᱼᱟ ᱠᱤᱱ ᱚᱸᱰᱮ, ᱪᱤᱞᱤ ᱠᱚᱪᱚᱝ ᱢᱮᱱᱟᱜ ᱠᱚᱣᱟ, ᱪᱤᱞᱤ ᱠᱚ ᱢᱮᱛᱟ ᱠᱚᱣᱟ ᱩᱱᱠᱩ? ᱥᱩᱨᱟᱹᱦᱤ ᱠᱚ ᱛᱟᱵᱚ ᱚᱸᱰᱮ ᱵᱚᱞᱚᱭᱮᱱᱟ ᱠᱚ, ᱟᱫᱚ ᱩᱱᱠᱤᱱ ᱠᱤᱱ ᱪᱟᱞᱟᱣ ᱧᱚᱜᱮᱜᱼᱟ ᱛᱚ᱾ ᱱᱚᱸᱰᱮ ᱱᱟᱦᱟᱜ ᱠᱤᱱ ᱦᱚᱞᱚᱝ ᱱᱟᱦᱟᱜ ᱠᱤᱱ ᱪᱟᱞᱟᱣ ᱧᱚᱜᱮᱫ ᱛᱮ, ᱟᱫᱚ ᱚᱸᱰᱮ ᱱᱟᱦᱟᱜ ᱠᱤᱱ ᱥᱤᱯᱤᱭᱟ᱾ ᱚᱱᱟ ᱫᱚ ᱨᱩᱴᱤ ᱠᱟᱱᱟᱭᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱦᱚᱞᱚᱝ ᱢᱮᱥᱟ ᱱᱟᱦᱟᱜ ᱠᱤᱱ, ᱦᱚᱞᱚᱝ ᱠᱤᱱ ᱢᱮᱥᱟ ᱠᱮᱫ ᱱᱟᱦᱟᱜ ᱠᱤᱱ ᱥᱤᱯᱤ ᱠᱮᱜᱼᱟ᱾ ᱵᱟᱨ ᱦᱚᱲ ᱛᱮᱠᱤᱱ ᱥᱤᱯᱤᱭᱮᱜᱼᱟ᱾ ᱟᱹᱰᱤ ᱠᱮᱴᱮᱡ ᱜᱷᱟᱱᱴᱟᱲ ᱠᱟᱱᱟ ᱛᱟᱞᱮ ᱱᱚᱣᱟ ᱫᱚ᱾ ᱟᱞᱮᱭᱟᱜ ᱫᱚ ᱵᱟᱝᱟ, ᱚᱠᱟ ᱠᱷᱚᱱᱟᱜ ᱪᱚ ᱠᱚ ᱟᱹᱜᱩ ᱟᱠᱟᱫᱼᱟ, ᱠᱷᱩᱵ ᱠᱮᱴᱮᱡᱼᱟ᱾ ᱟᱨ ᱱᱚᱰᱮ ᱵᱟᱹᱦᱩ ᱟᱨ ᱵᱟᱹᱵᱩ ᱠᱤᱱ ᱥᱤᱯᱤᱭᱮᱜᱼᱟ ᱵᱟᱨ ᱦᱚᱲ ᱛᱮ᱾ ᱯᱮᱭᱟ᱾ ᱚᱴᱟᱝᱚᱜ ᱠᱟᱱᱟ, ᱚᱴᱟᱝᱚᱜ ᱠᱟᱱᱟ᱾ ᱦᱟᱯᱮ᱾ ᱦᱟᱯᱮ, ᱚᱱᱟ ᱤᱭᱟᱹ ᱥᱤᱯᱤ ᱢᱤᱞᱟᱹᱣ ᱞᱮᱜᱮ᱾ ᱚᱱᱟ ᱵᱟᱭ ᱟᱸᱡᱚᱢᱟ᱾ ᱚᱱᱟ ᱥᱤᱯᱤ ᱢᱤᱞᱟᱹᱣ ᱞᱮᱜᱮ, ᱟᱫᱚ ᱱᱟᱦᱟᱜ ᱚᱸᱰᱮ, ᱟᱫᱚ ᱱᱟᱦᱟᱜ᱾ ᱟᱨ ᱩᱱᱤ ᱛᱟᱨᱟ ᱚᱱᱛᱮ ᱨᱮ ᱨᱚᱡᱚᱜ ᱠᱟᱱᱟᱭ ᱜᱷᱟᱱᱴᱟᱲ ᱪᱚᱠᱟᱜ ᱛᱮ, ᱢᱮᱨᱚᱢ ᱛᱟᱞᱮ᱾ ᱟᱨ ᱱᱩᱭ ᱡᱟᱦᱟᱸᱭ ᱵᱟᱦᱟ ᱛᱟᱵᱚ ᱜᱚᱫᱮᱜᱼᱟ, ᱱᱩᱭ ᱫᱚ ᱛᱮᱧᱟᱝ ᱠᱟᱱᱟ ᱦᱟᱸᱜ, ᱵᱚᱸᱜᱟ ᱧᱚᱜᱚᱜᱼᱟ᱾ ᱢᱚᱴᱟᱢᱩᱴᱤ ᱱᱤᱛᱚᱜ ᱫᱚ ᱱᱟᱦᱟᱜ ᱦᱚᱞᱚᱝ ᱥᱟᱞᱟᱜ ᱜᱷᱟᱱᱴᱟᱲ ᱫᱚ ᱱᱟᱦᱟᱜ ᱠᱤᱱ ᱥᱤᱯᱤ ᱦᱩᱭ ᱜᱚᱫ ᱟᱠᱟᱜᱼᱟ᱾ ᱟᱨ ᱱᱚᱛᱮ ᱨᱮ ᱱᱟᱦᱟᱜ ᱱᱚᱜᱼᱚᱭ ᱥᱩᱱᱩᱢ ᱠᱚ ᱡᱚᱫ ᱧᱚᱜᱟᱜ ᱠᱟᱱᱟ ᱯᱟᱛᱲᱟ ᱨᱮ᱾ ᱢᱟᱨᱟᱝ ᱢᱟᱹᱭ ᱛᱟᱵᱚ ᱪᱷᱩᱴᱟᱹᱣ ᱟᱠᱟᱱᱟ᱾ ᱟᱨ ᱦᱟᱱᱛᱮ ᱨᱮ ᱦᱚᱯᱚᱱ ᱢᱟᱹᱭ ᱦᱚᱸᱭ ᱪᱷᱩᱴᱟᱹᱣ ᱟᱠᱟᱱᱟ᱾ ᱟᱨ ᱤᱧ ᱫᱚ ᱛᱟᱞᱮ ᱱᱚᱰᱮ ᱦᱤᱨᱳ ᱞᱮᱠᱟᱧ ᱫᱩᱲᱩᱵ ᱟᱠᱟᱱᱟ, ᱠᱚᱭᱚᱜ ᱟᱠᱟᱫ ᱠᱚᱣᱟᱹᱧ ᱪᱮᱫ ᱞᱮᱠᱟ ᱜᱷᱟᱱᱴᱟᱲ ᱱᱟᱦᱟᱜ ᱞᱮ ᱯᱤᱴᱷᱟᱹᱭᱮᱫᱼᱟ᱾ ᱟᱨ ᱡᱚᱢ ᱫᱚ ᱱᱟᱦᱟᱜ ᱤᱧ ᱡᱚᱢᱟ᱾ ᱡᱚᱢ ᱜᱮᱢ ᱫᱟᱲᱮ ᱠᱮ, ᱜᱚᱲᱚ ᱢᱟ ᱵᱟᱢ ᱫᱟᱲᱮ᱾ ᱦᱮᱸ, ᱡᱚᱢ ᱫᱚ ᱱᱟᱦᱟᱜ ᱤᱧ ᱫᱟᱲᱮᱭᱟ, ᱜᱚᱲᱚ ᱫᱚ ᱱᱟᱦᱟᱜ ᱵᱟᱝ᱾ ᱟᱹᱰᱤ ᱡᱩᱢᱲᱤ ᱜᱮ ᱛᱟᱞᱮᱭᱟ ᱩᱱᱤ ᱫᱚ᱾ ᱟᱹᱰᱤ ᱪᱟᱞᱟᱠ ᱜᱮᱭᱟᱭ᱾ ᱟᱨ ᱠᱩᱴᱷᱤᱭᱟᱹ ᱜᱮᱭᱟ᱾ ᱩᱱᱤ ᱫᱚ ᱥᱤᱭᱟᱱ ᱛᱩᱭᱩ ᱠᱟᱱᱟᱭ, ᱩᱱᱤ ᱫᱚ ᱥᱤᱭᱟᱱ ᱛᱩᱭᱩ᱾ ᱟᱨ ᱜᱩᱴᱮ᱾ ᱚᱱᱠᱟ ᱫᱚ ᱵᱟᱝ ᱜᱮ, ᱦᱟᱱᱮ ᱤᱧ ᱤᱭᱟᱹ ᱞᱮᱠᱟ ᱪᱮᱫ ᱞᱮᱠᱟ᱾ ᱮ ᱵᱟᱹᱵᱩ, ᱯᱟᱱᱤ ᱟᱬᱵᱚ ᱡᱟᱣ᱾ ᱛᱚᱵᱮ ᱫᱮ, ᱚᱱᱟ ᱫᱮ, ᱚᱱᱟ ᱫᱮ, ᱚᱱᱟ ᱫᱮ᱾ ᱱᱚᱜᱼᱚ ᱱᱚᱝᱠᱟ ᱱᱟᱦᱟᱜ ᱛᱟᱵᱚ ᱜᱩᱞᱤ ᱠᱮᱜᱼᱟ᱾ ᱟᱨ ᱱᱚᱣᱟ ᱯᱟᱛᱲᱟ ᱨᱮ ᱱᱟᱦᱟᱜ ᱮᱢᱟ, ᱚᱸᱰᱮ ᱚᱱᱠᱟ ᱜᱮ ᱱᱟᱦᱟᱜ ᱮ ᱯᱤᱴᱷᱟᱹᱭᱟ ᱥᱮ ᱚᱛᱟ ᱪᱟᱯᱲᱟᱭᱟ᱾ ᱚᱱᱠᱟ ᱫᱚ ᱱᱟᱦᱟᱜ ᱛᱟᱞᱮ ᱯᱟᱞᱮᱱ ᱯᱮᱭᱟ ᱱᱟᱦᱟᱜ ᱯᱟᱛᱲᱟ ᱯᱤᱴᱷᱟᱹ ᱦᱩᱭᱩᱜᱼᱟ ᱱᱟᱦᱟᱜ᱾ ᱱᱚᱜᱼᱚᱭ ᱛᱚ ᱯᱮᱭᱟ ᱯᱟᱛᱲᱟ ᱨᱮ ᱯᱮᱭᱟ ᱰᱩᱸᱵᱩᱜ ᱠᱮᱜᱼᱟᱭ ᱱᱟᱦᱟᱜ, ᱟᱨ ᱱᱚᱣᱟ ᱱᱟᱦᱟᱜ ᱮ ᱚᱛᱟ ᱯᱟᱥᱱᱟᱣᱟ᱾ ᱱᱚᱜᱼᱚᱭ ᱛᱚ ᱢᱤᱫᱴᱟᱝ ᱫᱚ ᱪᱟᱯᱲᱟ ᱜᱚᱫ ᱠᱮᱜᱼᱟ, ᱟᱨ ᱱᱚᱜᱼᱚᱭ ᱵᱟᱨᱭᱟ ᱱᱟᱦᱟᱜ ᱢᱮᱱᱟᱜᱼᱟ᱾ ᱱᱚᱰᱮ ᱠᱷᱟᱹᱞᱤ ᱥᱮᱜᱮ ᱯᱮᱴᱮ, ᱤᱧᱤᱧ ᱵᱟᱰᱟᱭᱟ ᱥᱮ ᱟᱢᱮᱢ ᱵᱟᱰᱟᱭᱟ, ᱠᱷᱟᱹᱞᱤ ᱠᱮᱲᱮ ᱢᱮᱴᱮ ᱠᱚ ᱪᱷᱩᱴᱟᱹᱣ ᱟᱠᱟᱱᱟ ᱱᱚᱰᱮ᱾ ᱟᱹᱰᱤ ᱢᱟᱨᱟᱝ᱾ ᱦᱳᱭ, ᱮᱱᱛᱮᱫ ᱟᱫᱚ᱾ ᱛᱟᱦᱮᱱᱚᱜ ᱥᱮ, ᱛᱟᱦᱮᱱᱚᱜ ᱥᱮ᱾ ᱵᱟᱹᱵᱩ, ᱱᱚᱣᱟ ᱢᱟᱨᱟᱝ, ᱩᱱᱟᱹᱜ ᱦᱩᱰᱤᱧ ᱠᱚᱣᱟ᱾ ᱚᱸᱰᱮ ᱱᱟᱜ ᱟᱡ ᱪᱷᱩᱴᱟᱹᱣ ᱠᱟᱱ ᱜᱮᱫᱚ, ᱞᱟᱹᱴᱩᱭᱮᱫ ᱜᱮᱫᱚ ᱱᱟᱦᱟᱜ᱾ ᱚᱱᱠᱟ᱾ ᱟᱫᱚ ᱱᱟᱦᱟᱜ ᱦᱟᱸᱰᱮ ᱱᱟᱦᱟᱜ ᱞᱮ ᱪᱚᱸᱫᱟᱭᱟ᱾ ᱱᱤᱛᱚᱜ ᱞᱮ ᱟᱹᱜᱩᱭ ᱛᱟᱞᱟᱝ ᱢᱮ᱾ ᱦᱚᱞᱟᱱᱟᱜ ᱪᱩᱞᱦᱟᱹ ᱨᱮᱜᱮ ᱚᱸᱰᱮ ᱵᱟᱹᱵᱩ ᱡᱩᱞ, ᱥᱟᱦᱟᱱ ᱠᱚ ᱩᱥᱠᱩᱨ ᱟᱠᱟᱫᱼᱟ᱾ ᱫᱤᱫᱟ᱾ ᱱᱚᱝᱠᱟ ᱱᱟᱦᱟᱜ ᱪᱟᱯᱲᱟ ᱠᱟᱛᱮ ᱟᱫᱚ ᱚᱱᱟ ᱪᱮᱛᱟᱱ ᱨᱮ ᱯᱟᱛᱲᱟ ᱱᱟᱦᱟᱜ ᱠᱚ ᱫᱟᱯᱟᱞ ᱠᱮᱜᱼᱟ᱾ ᱟᱨ ᱱᱤᱛᱚᱜ ᱫᱚ ᱚᱸᱰᱮ ᱪᱚᱸᱫᱟ ᱦᱩᱭᱩᱜᱼᱟ᱾ ᱚᱱᱠᱟ ᱴᱷᱚᱸᱜᱟ ᱢᱟ ᱛᱟᱞᱮ ᱵᱟᱹᱱᱩᱜ, ᱚᱱᱟ ᱫᱚ ᱯᱟᱢᱯ ᱛᱮᱞᱮ ᱡᱩᱞᱮᱜᱼᱟ᱾ ᱮᱭ ᱢᱮᱨᱚᱢ, ᱛᱚᱵᱮ ᱟᱢ ᱞᱮ ᱯᱤᱴᱷᱟᱹ ᱢᱮᱭᱟ᱾ ᱟᱨ ᱱᱚᱜᱼᱚᱭ ᱛᱟᱞᱮ ᱛᱟᱣᱟ᱾ ᱛᱟᱞᱮ ᱛᱟᱣᱟ, ᱱᱚᱣᱟ ᱱᱟᱦᱟᱜ ᱞᱮ ᱪᱚᱸᱫᱟᱭᱟ᱾ ᱦᱳᱭ᱾ ᱦᱤᱨᱳ ᱠᱚᱲᱟᱭ ᱜᱟᱥᱟᱣ ᱠᱮᱫ ᱛᱟᱞᱮᱭᱟ᱾ ᱤᱧ ᱦᱟᱸᱰᱮ ᱪᱚᱸᱫᱟᱭ ᱚᱸᱰᱮ᱾ ᱱᱚᱰᱮ ᱪᱚᱸᱫᱟᱭᱮᱫᱼᱟ ᱞᱮ᱾ ᱚᱱᱠᱟ ᱛᱟᱣᱟ᱾ ᱱᱤᱛᱚᱜ ᱫᱚ ᱱᱟᱦᱟᱜ ᱠᱚ ᱪᱚᱸᱫᱟ ᱜᱚᱫᱟ, ᱛᱟᱣᱟ ᱦᱚᱸ ᱞᱚᱞᱚ ᱜᱚᱫ ᱮᱱᱟ᱾ ᱟᱪᱪᱷᱟ᱾ ᱟᱨ ᱱᱚᱣᱟ ᱱᱟᱦᱟᱜ ᱜᱷᱟᱱᱴᱟᱲ ᱯᱤᱴᱷᱟᱹ ᱤᱥᱤᱱ ᱞᱮᱱᱠᱷᱟᱱ ᱱᱟᱦᱟᱜ ᱞᱮ ᱡᱚᱢᱟ᱾ ᱟᱨ ᱟᱯᱮ ᱫᱚ ᱠᱚᱭᱚᱜ ᱠᱟᱞᱮ ᱯᱮ᱾ ᱚᱱᱟ ᱪᱩᱞᱦᱟᱹ ᱠᱷᱚᱱᱟᱜ ᱫᱚ ᱛᱟᱵᱚ ᱠᱚ ᱟᱬᱜᱚ ᱜᱚᱫ ᱠᱮᱜᱼᱟ᱾ ᱱᱚᱜᱼᱚᱭ ᱛᱚᱨᱟ ᱱᱚᱜᱼᱚᱭ ᱱᱚᱰᱮ, ᱱᱚᱜᱼᱚᱭ ᱢᱤᱫᱴᱟᱝ, ᱟᱨ ᱱᱚᱣᱟ ᱞᱟᱛᱟᱨ ᱨᱮ ᱢᱤᱫᱴᱟᱝ ᱢᱮᱱᱟᱜᱼᱟ᱾ ᱟᱨ ᱢᱤᱫᱴᱟᱝ ᱡᱟᱦᱟᱸ ᱯᱩᱭᱞᱩ ᱨᱮᱠᱚ ᱟᱬᱜᱚ ᱠᱮᱜᱼᱟ, ᱚᱱᱟ ᱫᱚ ᱡᱚᱛᱚ ᱠᱚ ᱡᱚᱢ ᱪᱟᱵᱟ ᱠᱮᱜᱼᱟ ᱟᱬᱜᱚ ᱛᱚᱨᱟ᱾ ᱦᱮᱸ᱾ ᱦᱮᱸ᱾ ᱡᱚᱛᱚ ᱠᱚ ᱡᱚᱢ ᱪᱟᱵᱟ ᱠᱮᱜᱼᱟ᱾ ᱟᱨ ᱛᱮᱦᱮᱧ ᱫᱚ ᱱᱟᱦᱟᱜ ᱦᱚᱞᱟ ᱞᱮᱠᱟ ᱫᱩᱲᱩᱵ ᱯᱟᱱᱛᱮ ᱠᱟᱛᱮ ᱫᱚ ᱱᱟᱦᱟᱜ ᱵᱟᱞᱮ ᱡᱚᱢᱟ, ᱛᱮᱦᱮᱧ ᱫᱚ ᱡᱮ ᱡᱟᱦᱟᱨ ᱜᱮᱞᱮ ᱡᱚᱢᱟ᱾ ᱚᱠᱚᱭ ᱜᱮ ᱛᱤᱱᱟᱹᱜ ᱠᱮᱪᱟᱜ ᱠᱟᱛᱮ ᱡᱚᱢ ᱫᱟᱲᱮᱭᱟᱜ ᱠᱟᱱᱟ, ᱚᱱᱠᱟ ᱜᱮᱞᱮ ᱡᱚᱢᱟ᱾ ᱦᱮᱸ᱾ ᱜᱷᱟᱱᱴᱟᱲ ᱯᱤᱴᱷᱟᱹ ᱠᱚᱫᱚ ᱛᱟᱵᱚ ᱵᱮᱱᱟᱣ ᱦᱩᱭ ᱛᱚᱨᱟ ᱡᱮ ᱡᱟᱦᱟᱨ ᱜᱮᱞᱮ ᱟᱹᱛᱠᱤᱨ ᱠᱮᱜᱼᱟ, ᱚᱱᱟ ᱪᱤᱠᱟᱹ ᱡᱚᱢ ᱡᱚᱦᱚᱜ ᱫᱚ ᱵᱟᱞᱮ ᱧᱮᱞ ᱦᱚᱪᱚ ᱞᱮᱫ ᱯᱮᱭᱟ᱾ ᱟᱨ ᱱᱚᱜᱼᱚᱭ ᱱᱟᱦᱟᱜ ᱡᱟᱦᱟᱸ ᱵᱟᱵᱚ ᱧᱮᱞᱤᱧ ᱠᱟᱱᱟ ᱜᱩᱸᱡᱤ ᱠᱟᱛᱮ, ᱟᱨ ᱱᱚᱣᱟ ᱫᱚ ᱱᱟᱦᱟᱜ ᱟᱹᱰᱤ ᱡᱳᱨ ᱛᱟᱵᱚ ᱩᱫᱽᱜᱟᱹᱨ ᱠᱟᱱᱟ, ᱥᱚᱠᱛᱚ ᱥᱤᱛᱩᱝ ᱠᱟᱱᱟ ᱪᱮ, ᱚᱱᱟ ᱪᱤᱠᱟᱹ ᱫᱚᱛᱚ ᱠᱚᱦᱚᱸ ᱦᱚᱨᱚᱜ ᱵᱟᱝ ᱥᱟᱱᱟ ᱠᱟᱱᱟ᱾ ᱚᱱᱟ ᱤᱫᱤ ᱠᱟᱛᱮ ᱱᱟᱦᱟᱜ ᱱᱚᱝᱠᱟ ᱠᱟᱛᱮ ᱜᱮ ᱱᱟᱦᱟᱜ ᱵᱷᱤᱰᱤᱭᱳᱧ ᱵᱮᱱᱟᱣᱮᱫᱼᱟ ᱛᱟᱵᱚ᱾ ᱟᱨ ᱱᱤᱛᱚᱜ ᱫᱚ ᱛᱟᱵᱚ ᱱᱚᱜᱼᱚ ᱱᱚᱝᱠᱟ ᱵᱟᱹᱦᱩ ᱱᱟᱦᱟᱜ ᱱᱚᱰᱮ ᱯᱷᱟᱨᱟᱭᱮᱫ ᱠᱚᱣᱟ ᱱᱩᱠᱩ ᱦᱟᱹᱠᱩ, 1 ᱠᱤᱞᱳ ᱛᱟᱞᱟ ᱱᱩᱠᱩ, ᱟᱨ ᱱᱚᱰᱮ ᱛᱟᱵᱚ ᱯᱷᱟᱨᱟᱭᱮᱫ ᱠᱚᱣᱟ᱾ ᱱᱚᱜᱼᱚᱭ ᱵᱟᱹᱦᱩ ᱜᱮ, ᱱᱚᱜᱼᱚᱭ ᱵᱤᱴᱤ ᱪᱮᱫ ᱠᱚᱪᱚᱭ ᱞᱟᱹᱭᱮᱫᱼᱟ, ᱵᱟᱹᱧ ᱴᱷᱤᱠᱟᱹ ᱞᱮᱫᱼᱟ᱾ ᱟᱨ ᱢᱟᱨᱟᱝ ᱵᱤᱴᱤ ᱱᱩᱭ ᱚᱠᱚᱭ ᱪᱚ ᱱᱟᱦᱟᱜ ᱠᱟᱹᱲᱟᱹᱭ ᱞᱟᱹᱜᱤᱫ ᱴᱷᱮᱸᱜᱟ ᱥᱟᱵ ᱟᱠᱟᱫᱼᱟ᱾ ᱟᱨ ᱛᱮᱦᱮᱧ 2024, 2026 ᱨᱮᱫᱚ ᱱᱟᱦᱟᱜ ᱱᱚᱜᱼᱚ ᱱᱚᱝᱠᱟ ᱞᱮ ᱯᱟᱨᱟᱵᱽ ᱵᱟᱲᱟᱭᱮᱱᱟ᱾ ᱟᱨ ᱛᱮᱦᱮᱧ ᱫᱚ ᱱᱟᱦᱟᱜ ᱥᱟᱹᱨᱫᱤ ᱨᱚᱡᱚ 15 ᱛᱟᱹᱨᱤᱠᱷ ᱜᱷᱟᱱᱴᱟᱲ ᱠᱚᱞᱮ ᱯᱤᱴᱷᱟᱹ ᱠᱮᱜᱼᱟ᱾ ᱚᱱᱠᱟ ᱯᱤᱴᱷᱟᱹ ᱡᱚᱦᱚᱜ ᱢᱟᱞᱮ ᱫᱮᱠᱷᱟᱣᱟᱫ ᱯᱮᱭᱟ, ᱡᱚᱢ ᱡᱚᱦᱚᱜ ᱢᱟ ᱵᱟᱝᱟ᱾ ᱟᱨ ᱡᱟᱹᱥᱛᱤ ᱟᱨ ᱪᱮᱫ ᱠᱚᱧ ᱢᱮᱱᱟ, ᱟᱞᱮ ᱥᱮᱫ ᱢᱟ ᱰᱷᱤᱞᱣᱟᱹᱝ ᱠᱚᱦᱚᱸ ᱵᱟᱠᱚ ᱛᱚᱞᱟ, ᱚᱱᱟ ᱤᱫᱤ ᱠᱟᱛᱮ ᱰᱷᱤᱞᱣᱟᱹᱝ ᱠᱚᱦᱚᱸ ᱵᱟᱹᱧ ᱧᱮᱞ ᱦᱚᱪᱚ ᱞᱮᱫ ᱵᱚᱱᱟ᱾ ᱟᱨ ᱚᱱᱛᱮ ᱨᱮ ᱰᱷᱤᱞᱣᱟᱹᱝ ᱞᱮ ᱛᱚᱞ ᱟᱠᱟᱫᱼᱟ, ᱚᱱᱮ ᱧᱮᱞᱚᱜ ᱠᱟᱱᱟ ᱥᱮ ᱵᱟᱝᱟ? ᱱᱚᱰᱮ ᱠᱟᱹᱡ ᱡᱩᱢ ᱧᱚᱜ ᱠᱟᱛᱮᱧ ᱫᱮᱠᱷᱟᱣ ᱟᱵᱚᱱᱟ᱾ ᱚᱱᱮ ᱛᱟᱨᱟ, ᱚᱱᱮ ᱚᱱᱟ ᱠᱚᱫᱚ ᱪᱮᱫ ᱞᱮᱠᱟᱱ ᱰᱷᱤᱞᱣᱟᱹᱝ? ᱟᱨ ᱟᱹᱰᱤ ᱵᱟᱹᱲᱛᱤ ᱫᱚ ᱛᱚ ᱵᱟᱹᱧ ᱞᱟᱹᱭ ᱟᱵᱚᱱᱟ, ᱱᱚᱜᱼᱚ ᱱᱚᱝᱠᱟ ᱱᱟᱦᱟᱜ ᱞᱮ ᱯᱟᱨᱟᱵᱽ ᱵᱟᱲᱟᱭᱮᱱᱟ 2026 ᱨᱮ᱾ ᱟᱨ ᱱᱚᱣᱟ ᱜᱮ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ, ᱚᱱᱟ ᱜᱮ ᱠᱚᱢᱮᱱᱴ ᱨᱮᱵᱚ ᱚᱞᱟ᱾ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱢᱟ ᱛᱚᱵᱮ, ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱛᱚᱵᱮ ᱞᱟᱥᱟᱬᱦᱮᱫ ᱜᱮ ᱜᱚᱰ ᱡᱚᱦᱟᱨ᱾